ᱦᱩᱰᱤᱧ ᱜᱤᱫᱽᱨᱟᱹ ᱠᱚ ᱞᱟᱹᱜᱤᱫ ᱛᱚᱨᱡᱚᱢᱟ ᱠᱟᱹᱦᱱᱤ ᱵᱚᱱ ᱟᱸᱡᱚᱢᱟ᱾ ᱱᱚᱣᱟ ᱠᱟᱹᱦᱱᱤ ᱫᱚ ᱵᱟᱝᱞᱟ ᱥᱟᱦᱤᱛᱛᱚ ᱨᱮᱱ ᱧᱩᱢ ᱩᱨᱩᱢ ᱚᱱᱚᱞᱤᱭᱟᱹ ᱵᱚᱱᱚᱯᱷᱩᱞ ᱟᱜ ᱜᱟᱵᱟᱱ ᱥᱟᱫᱷᱤᱱᱚᱛᱟ, ᱚᱱᱟ ᱨᱮᱱᱟᱜ ᱥᱟᱱᱛᱟᱲᱤ ᱛᱚᱨᱡᱚᱢᱟ ᱫᱚ ᱯᱷᱩᱨᱜᱟᱹᱞ, ᱟᱨ ᱚᱱᱟ ᱫᱚ ᱤᱧ ᱜᱤᱧ ᱛᱚᱨᱡᱚᱢᱟ ᱟᱠᱟᱫᱟ᱾ ᱚᱱᱟᱜᱤᱧ ᱟᱸᱡᱚᱢ ᱟᱯᱮ ᱠᱟᱱᱟ᱾ ᱯᱷᱩᱨᱜᱟᱹᱞ ᱢᱮᱱᱮᱫ ᱫᱚ ᱪᱮᱫ? ᱯᱚᱱᱰᱤᱛ ᱢᱚᱦᱟᱥᱚᱭ ᱥᱩᱵᱚᱞᱮ ᱠᱩᱞᱤ ᱠᱮᱫᱮᱭᱟ᱾ ᱥᱩᱵᱚᱞ ᱛᱮᱞᱟᱭ ᱨᱩᱣᱟᱹᱲ ᱠᱮᱫᱟ, ᱟᱯᱱᱟᱨᱟᱜ ᱤᱪᱪᱷᱟᱹ᱾ ᱟᱯᱱᱟᱨᱟᱜ ᱤᱪᱪᱷᱟᱹ ᱢᱮᱱᱛᱮ ᱟᱢ ᱫᱚ ᱪᱮᱫ ᱮᱢ ᱵᱩᱡᱷᱟᱹᱣᱟ? ᱱᱟᱥᱮ ᱵᱚᱦᱚᱜ ᱜᱟᱹᱫᱩᱨ ᱠᱟᱛᱮ ᱥᱩᱵᱚᱞᱮ ᱢᱮᱱ ᱠᱮᱫᱟ, ᱢᱮᱱᱮᱫ, ᱤᱧ ᱤᱧᱛᱮ ᱡᱟᱦᱟᱸᱧ ᱠᱩᱥᱤ ᱠᱚᱨᱟᱣ ᱫᱟᱲᱮᱭᱟᱜᱼᱟ, ᱚᱱᱟ ᱨᱮᱱᱟᱜ ᱟᱹᱭᱫᱟᱹᱨ᱾ ᱟᱢᱟᱜ ᱡᱩᱫᱤ ᱨᱟᱹᱥᱠᱟᱹ ᱦᱩᱭᱩᱜ ᱛᱟᱢᱟ ᱠᱩᱢᱵᱽᱲᱩᱭ, ᱰᱟᱠᱟᱛᱤᱭᱟᱹᱧ, ᱢᱟᱪᱮᱫ ᱤᱧ ᱫᱟᱞ ᱠᱚᱣᱟ, ᱵᱟᱹᱧ ᱚᱞ ᱯᱟᱲᱦᱟᱣᱚᱜᱼᱟ, ᱥᱟᱱᱟᱢ ᱠᱚᱣᱟᱜ ᱵᱚᱦᱚᱜ ᱨᱮ ᱵᱟᱹᱧ, ᱥᱟᱱᱟᱢ ᱠᱚᱣᱟᱜ ᱵᱚᱲᱦᱮ ᱨᱮ ᱵᱟᱹᱧ ᱛᱟᱦᱮᱱᱟ, ᱮᱱᱠᱷᱟᱱ ᱱᱚᱣᱟ ᱠᱚ ᱥᱟᱱᱟᱢ ᱠᱚᱨᱟᱣ ᱨᱮᱱᱟᱜ ᱟᱹᱭᱫᱟᱹᱨ ᱟᱢ ᱮᱢ ᱨᱮᱱᱟᱜ ᱧᱩᱛᱩᱢ ᱜᱮ ᱛᱟᱦᱞᱮ ᱯᱷᱩᱨᱜᱟᱹᱞ ᱫᱚ? ᱵᱟᱝ ᱜᱚᱢᱠᱮ᱾ ᱮᱱᱠᱷᱟᱱ? ᱥᱩᱵᱚᱞ ᱛᱷᱤᱨ ᱠᱟᱛᱮ ᱛᱟᱦᱮᱸᱭᱮᱱᱟ᱾ ᱯᱚᱱᱰᱤᱛ ᱢᱚᱦᱟᱥᱚᱭ ᱢᱤᱢᱤᱫ ᱛᱮ ᱥᱟᱱᱟᱢ ᱜᱤᱫᱽᱨᱟᱹ ᱠᱚᱜᱮᱭ ᱠᱩᱞᱤ ᱠᱮᱫ ᱠᱚᱣᱟ᱾ ᱚᱠᱚᱭ ᱦᱚᱸ ᱡᱚᱛᱷᱟᱛ ᱛᱮᱞᱟ ᱵᱟᱝᱠᱚ ᱮᱢ ᱫᱟᱲᱮ ᱟᱫᱟ᱾ ᱥᱩᱵᱚᱞ ᱜᱮ ᱠᱞᱟᱥ ᱢᱩᱫᱽᱨᱮ ᱡᱚᱛᱚ ᱠᱷᱚᱱ ᱵᱷᱟᱹᱜᱤ ᱜᱤᱫᱽᱨᱟᱹ ᱠᱟᱱᱟᱭ᱾ ᱩᱱᱤ ᱜᱮ ᱡᱚᱠᱷᱚᱱ ᱵᱟᱝ ᱮ ᱫᱟᱲᱮᱭᱟᱫᱟ, ᱩᱱ ᱟᱨ ᱚᱠᱚᱭᱮ ᱫᱟᱲᱮᱭᱟᱜᱼᱟ? ᱯᱚᱱᱰᱤᱛ ᱢᱚᱦᱟᱥᱚᱭᱮ ᱢᱮᱱ ᱠᱮᱫᱟ, ᱱᱤᱛ ᱟᱵᱚ ᱯᱷᱩᱨᱜᱟᱹᱞ ᱵᱚ ᱧᱟᱢ ᱟᱠᱟᱫᱟ᱾ ᱱᱤᱛ ᱟᱵᱚ ᱠᱚ ᱵᱮᱥ ᱞᱮᱠᱟ ᱟᱸᱜᱚᱪ ᱦᱩᱭᱩᱜ ᱛᱟᱵᱚᱱᱟ᱾ ᱚᱱᱟ ᱯᱷᱩᱨᱜᱟᱹᱞ ᱠᱟᱛᱷᱟ ᱨᱮᱱᱟᱜ ᱢᱮᱱᱮᱫ ᱫᱚ ᱪᱮᱫ ᱠᱟᱱᱟ? ᱥᱩᱵᱚᱞ, ᱟᱢ ᱡᱚᱛᱷᱟᱛ ᱜᱮᱢ ᱢᱮᱱ ᱟᱠᱟᱫᱟ᱾ ᱠᱟᱛᱷᱟ ᱨᱮᱱᱟᱜ ᱢᱮᱱᱮᱫ ᱠᱚᱨᱟᱣ ᱞᱮᱠᱷᱟᱱ ᱚᱱᱠᱟ ᱜᱮ ᱦᱩᱭᱩᱜᱼᱟ, ᱥᱮ ᱡᱟᱦᱟᱸ ᱯᱷᱩᱨᱜᱟᱹᱞ ᱠᱟᱛᱷᱟ ᱨᱮᱱᱟᱜ ᱢᱮᱱᱮᱫ ᱫᱚ ᱟᱢ ᱡᱟᱦᱟᱸ ᱞᱮᱠᱟᱢ ᱞᱟᱹᱭ ᱦᱚᱪᱚ ᱟᱠᱟᱫᱟ, ᱱᱚᱝᱠᱟ ᱞᱮᱠᱟ ᱜᱮ ᱦᱩᱭᱩᱜᱼᱟ᱾ ᱟᱨ ᱱᱚᱣᱟ ᱠᱚᱜᱮ ᱵᱩᱡᱷᱟᱹᱜᱼᱟ, ᱥᱮ ᱟᱯᱱᱟᱨᱟᱜ ᱤᱪᱪᱷᱟᱹ ᱜᱮ ᱵᱩᱡᱷᱟᱹᱜᱼᱟ᱾ ᱢᱮᱱᱠᱷᱟᱱ ᱟᱯᱱᱟᱨ ᱠᱟᱛᱷᱟ ᱨᱮᱱᱟᱜ ᱟᱹᱰᱤ ᱢᱟᱨᱟᱝ ᱢᱮᱱᱮᱫ ᱢᱤᱫᱴᱟᱝ ᱢᱮᱱᱟᱜᱼᱟ᱾ ᱟᱯᱱᱟᱨᱟᱜ ᱢᱮᱱᱛᱮ ᱪᱮᱫ ᱵᱩᱡᱷᱟᱹᱜᱼᱟ? ᱟᱢ ᱡᱩᱫᱤ ᱵᱟᱨᱭᱟ ᱩᱞ ᱮᱢ ᱦᱩᱭᱩᱜᱼᱟ, ᱢᱤᱫᱴᱟᱝ ᱫᱚ ᱥᱮᱭᱟ ᱟᱨ ᱢᱤᱫᱴᱟᱝ ᱫᱚ ᱵᱷᱟᱹᱜᱤ, ᱟᱨ ᱡᱩᱫᱤ ᱢᱮᱱ ᱦᱩᱭᱩᱜᱼᱟ ᱚᱱᱟ ᱢᱩᱫᱽᱨᱮ ᱟᱢ ᱢᱤᱫᱴᱟᱝ ᱦᱟᱛᱟᱣ ᱢᱮ, ᱮᱱᱠᱷᱟᱱ ᱟᱢ ᱚᱠᱟᱴᱟᱜ ᱩᱞᱮᱢ ᱦᱟᱛᱟᱣᱟ? ᱵᱷᱟᱜᱮ ᱜᱮᱢ ᱦᱟᱛᱟᱣᱟ ᱱᱤᱦᱟᱹᱛ᱾ ᱡᱟᱱᱣᱟᱨ ᱠᱚᱦᱚᱸ ᱠᱚ ᱠᱷᱚᱡᱚᱜᱼᱟ ᱡᱟᱦᱟᱸᱴᱟᱜ ᱵᱷᱟᱹᱜᱤ, ᱚᱱᱟᱴᱟᱜ ᱜᱮ ᱟᱯᱱᱟᱨᱟᱜ ᱦᱩᱭᱩᱜ ᱢᱟ ᱢᱮᱱᱛᱮ᱾ ᱢᱟᱹᱱᱢᱤ ᱫᱚ ᱡᱟᱱᱣᱟᱨ ᱠᱷᱚᱱ ᱦᱚᱸ ᱟᱹᱰᱤ ᱛᱮᱫ ᱜᱮ ᱦᱟᱯᱲᱟᱜ ᱜᱮᱭᱟ ᱠᱚ᱾ ᱚᱱᱟᱛᱮ ᱩᱱᱠᱩ ᱫᱚ ᱟᱯᱱᱟᱨᱟᱜ ᱥᱩᱢᱩᱝ ᱫᱚ ᱵᱟᱠᱚ ᱠᱷᱚᱡᱚᱜᱼᱟ, ᱟᱯᱱᱟᱨ ᱠᱚᱣᱟᱜ ᱵᱷᱟᱹᱜᱤ ᱠᱚ ᱠᱷᱚᱡᱚᱜᱼᱟ᱾ ᱥᱟᱱᱟᱢ ᱠᱚᱣᱟᱜ ᱵᱷᱟᱹᱜᱤ ᱦᱩᱭᱩᱜ ᱢᱟ, ᱱᱚᱣᱟ ᱜᱮ ᱥᱩᱜᱩᱲ ᱢᱟᱹᱱᱢᱤᱭᱟᱜ ᱠᱚᱨᱟᱣ ᱞᱟᱹᱠ ᱠᱟᱱ ᱛᱟᱠᱚᱣᱟ᱾ ᱟᱨ ᱥᱟᱱᱟᱢ ᱠᱚᱣᱟᱜ ᱵᱷᱟᱹᱜᱤ ᱠᱚᱨᱟᱣ ᱨᱮᱱᱟᱜ ᱟᱹᱭᱫᱟᱹᱨ ᱜᱮ ᱯᱷᱩᱨᱜᱟᱹᱞ ᱫᱚᱠᱚ ᱢᱮᱛᱟᱜ ᱠᱟᱱᱟ᱾ ᱡᱟᱦᱟᱸᱭ ᱵᱟᱝ ᱯᱷᱩᱨᱜᱟᱹᱞ ᱡᱟᱹᱛᱤ ᱠᱚ, ᱩᱱᱠᱩ ᱫᱚ ᱱᱚᱣᱟ ᱟᱹᱭᱫᱟᱹᱨ ᱠᱷᱚᱱ ᱠᱚ ᱪᱷᱩᱰᱟᱹᱨ ᱜᱮᱭᱟ᱾ ᱩᱱᱠᱩ ᱫᱚ ᱫᱤᱞ ᱠᱟᱛᱮ ᱢᱤᱫᱴᱟᱝ ᱵᱷᱟᱹᱜᱤ ᱠᱟᱛᱷᱟ ᱦᱚᱸ ᱚᱦᱚ ᱠᱚ ᱞᱟᱹᱭ ᱫᱟᱲᱮ ᱠᱮᱭᱟ᱾ ᱡᱩᱫᱤ ᱚᱱᱟ ᱥᱟᱥᱚᱱᱤᱭᱟᱹ ᱡᱟᱹᱛᱤ ᱟᱯᱱᱟᱨᱟᱜ ᱵᱷᱟᱹᱞᱟᱹᱭ ᱵᱤᱨᱩᱫᱽ ᱨᱮ ᱦᱩᱭᱩᱜᱼᱟ᱾ ᱚᱱᱟᱛᱮ ᱯᱷᱩᱨᱜᱟᱹᱞ ᱡᱟᱦᱟᱸᱭ ᱵᱟᱝ ᱛᱟᱦᱮᱱᱟ, ᱵᱷᱟᱹᱜᱤ ᱦᱩᱭᱩᱜ ᱨᱮᱱᱟᱜ ᱟᱹᱭᱫᱟᱹᱨ ᱜᱮ ᱵᱟᱝ ᱠᱚ ᱛᱟᱦᱮᱱ ᱛᱟᱠᱚᱣᱟ᱾ ᱥᱟᱱᱟᱢ ᱠᱚᱣᱟᱜ ᱵᱷᱟᱹᱞᱟᱹᱭ ᱦᱩᱭᱩᱜ ᱦᱚᱪᱚᱣᱟᱱ ᱚᱠᱚᱭ ᱵᱤᱫᱮᱥ ᱥᱟᱥᱚᱱᱤᱭᱟᱹ ᱫᱚᱞ ᱠᱚᱣᱟᱜ ᱱᱚᱣᱟ ᱟᱸᱥ ᱫᱚ ᱛᱤᱥ ᱦᱚᱸ ᱵᱟᱝ ᱦᱩᱭᱩᱜᱼᱟ᱾ ᱫᱤᱥᱚᱢ ᱨᱮᱱᱟᱜ ᱵᱷᱟᱹᱞᱟᱹᱭ ᱦᱩᱭ ᱦᱚᱪᱚᱣᱟᱱ, ᱜᱮᱞ ᱦᱚᱲ ᱠᱚᱣᱟᱜ ᱵᱷᱟᱹᱞᱟᱹᱭ ᱦᱩᱭ ᱦᱚᱪᱚᱣᱟᱱ, ᱥᱟᱱᱟᱢ ᱠᱚᱣᱟᱜ ᱵᱷᱟᱹᱞᱟᱹᱭ ᱦᱩᱭ ᱦᱚᱪᱚᱣᱟᱱ, ᱱᱚᱣᱟ ᱜᱮ ᱦᱩᱭᱩᱜ ᱠᱟᱱᱟ ᱯᱷᱩᱨᱜᱟᱹᱞ ᱨᱮᱱᱟᱜ ᱡᱚᱥ ᱫᱚ᱾ ᱡᱚᱠᱷᱚᱱ ᱟᱯᱮ ᱟᱨ ᱠᱟᱹᱴᱤᱡ ᱯᱮ ᱢᱟᱨᱟᱝᱚᱜᱼᱟ, ᱩᱱ ᱯᱮ ᱟᱸᱜᱚᱪ ᱧᱟᱢ ᱫᱟᱲᱮᱭᱟᱜᱼᱟ, ᱟᱵᱚ ᱥᱟᱱᱟᱢ ᱠᱚ ᱛᱟᱞᱟ ᱨᱮᱜᱮ ᱵᱷᱚᱜᱚᱵᱟᱱ ᱫᱚ ᱢᱮᱱᱟᱭᱟ᱾ ᱡᱟᱦᱟᱸ ᱵᱟᱝᱞᱟ ᱟᱹᱲᱟᱹ ᱥᱟᱫᱷᱤᱱᱚᱛᱟ, ᱚᱱᱟ ᱥᱚ ᱨᱮᱱᱟᱜ ᱢᱮᱱᱮᱫ ᱫᱚ ᱦᱩᱭᱩᱜ ᱠᱟᱱᱟ ᱵᱷᱚᱜᱚᱵᱟᱱ᱾ ᱚᱱᱟ ᱠᱷᱟᱹᱛᱤᱨ ᱯᱷᱩᱨᱜᱟᱹᱞ ᱢᱟᱱᱮ ᱵᱷᱚᱜᱚᱵᱟᱱ ᱟᱜ ᱤᱪᱪᱷᱟᱹ, ᱡᱟᱦᱟᱸ ᱜᱮ ᱵᱷᱟᱹᱞᱟᱹᱭ ᱯᱮᱨᱮᱡ, ᱚᱱᱟ ᱜᱮ᱾ ᱯᱚᱱᱰᱤᱛ ᱢᱚᱥᱟᱭ ᱟᱜ ᱠᱟᱛᱷᱟ ᱥᱟᱱᱟᱢ ᱠᱚ ᱢᱚᱱᱮ ᱩᱨᱤᱡ ᱠᱟᱛᱮ ᱠᱚ ᱟᱸᱡᱚᱢ ᱠᱮᱫᱟ᱾ ᱢᱮᱱᱠᱷᱟᱱ ᱩᱱᱤᱭᱟᱜ ᱠᱟᱛᱷᱟ ᱨᱮᱱᱟᱜ ᱡᱷᱚᱛᱚ ᱛᱮᱫ ᱫᱚ ᱚᱠᱚᱭ ᱦᱚᱸ ᱴᱷᱤᱠ ᱥᱟᱺᱦᱤᱡ ᱫᱚ ᱵᱟᱠᱚ ᱟᱸᱜᱚᱪ ᱧᱟᱢ ᱫᱟᱲᱮᱭᱟᱫᱟ᱾ ᱵᱤᱨᱫᱟᱹᱜᱟᱲ ᱪᱷᱩᱴᱤ ᱦᱩᱭᱮᱱᱟ᱾ ᱥᱩᱵᱚᱞ ᱫᱚ ᱯᱚᱱᱰᱤᱛ ᱢᱚᱦᱟᱥᱚᱭᱟᱜ ᱠᱟᱛᱷᱟ ᱠᱚ ᱵᱷᱟᱹᱵᱤᱛ ᱵᱷᱟᱹᱵᱤᱛ ᱛᱮ ᱚᱲᱟᱜ ᱮ ᱪᱟᱞᱟᱜ ᱠᱟᱱ ᱛᱟᱦᱮᱸᱫ᱾ ᱯᱚᱱᱰᱤᱛ ᱢᱚᱦᱟᱥᱚᱭᱟᱜ ᱡᱟᱦᱟᱸ ᱠᱟᱛᱷᱟ ᱠᱚᱭ ᱟᱸᱡᱚᱢ ᱞᱮᱫᱟ, ᱚᱱᱟ ᱠᱚ ᱡᱟᱹᱱᱤᱡ ᱟᱹᱰᱤ ᱛᱮᱫ ᱟᱹᱪᱩᱨ ᱯᱟᱹᱪᱩᱨ ᱟᱹᱱᱤᱡ ᱟᱱᱟᱜ᱾ ᱵᱷᱚᱜᱚᱵᱟᱱ ᱴᱚᱜᱚᱵᱟᱱ ᱟᱹᱜᱩ ᱠᱟᱛᱮ ᱮᱢᱚᱱ ᱢᱤᱫᱴᱟᱝ ᱵᱮᱯᱟᱨ ᱠᱮᱫᱟᱭ ᱡᱮ ᱡᱚᱛᱷᱟᱛ ᱥᱟᱺᱦᱤᱡ ᱫᱚ ᱡᱷᱚᱛᱚ ᱵᱟᱝ ᱵᱩᱡᱷᱟᱹᱣ ᱧᱟᱢ ᱞᱮᱱᱟ᱾ ᱟᱡ ᱯᱷᱩᱨᱜᱟᱹᱞ ᱨᱮᱱᱟᱜ ᱢᱤᱫᱴᱟᱝ ᱥᱚᱡᱷᱮ ᱥᱟᱯᱴᱟ ᱢᱮᱱᱮᱛ ᱮ ᱯᱟᱸᱡᱟᱭᱮᱫ ᱛᱟᱦᱮᱸᱫ, ᱚᱱᱟ ᱟᱭᱟᱜ ᱢᱚᱱᱮ ᱢᱚᱱᱮᱛᱮ᱾ ᱢᱤᱫ ᱜᱷᱟᱹᱲᱤᱡ ᱛᱟᱭᱱᱚᱢ ᱦᱩᱯᱴᱟᱹ ᱜᱮ ᱵᱮᱯᱟᱨ ᱫᱚ ᱯᱷᱟᱨᱪᱟᱭᱮᱱᱟ ᱟᱡ ᱴᱷᱮᱱ᱾ ᱡᱟᱦᱟᱸᱭ ᱯᱟᱸᱡᱟᱭᱮᱫ ᱛᱟᱦᱮᱸᱫ, ᱧᱟᱢ ᱠᱮᱫᱟᱭ᱾ ᱥᱩᱵᱚᱞ ᱟᱡ ᱟᱭᱳ ᱦᱤᱨᱤ ᱪᱟᱞᱟᱜ ᱠᱟᱱᱟ ᱢᱤᱫᱴᱟᱝ ᱯᱮᱲᱟ ᱚᱲᱟᱜ᱾ ᱥᱟᱺᱜᱤᱧ ᱥᱟᱹᱜᱟᱹᱭ ᱨᱮᱱ ᱯᱮᱲᱟ ᱦᱚᱲ ᱠᱚ ᱦᱩᱭᱩᱜᱼᱟ᱾ ᱩᱱᱠᱩᱣᱟᱜ ᱚᱲᱟᱜ ᱨᱮ ᱚᱠᱚᱭᱟᱜ ᱡᱟᱹᱱᱤᱡ ᱟᱡᱟᱨ ᱦᱩᱭ ᱟᱠᱟᱱᱟ᱾ ᱚᱰᱚᱠ ᱢᱟᱲᱟᱝ ᱨᱮ ᱟᱭᱳ ᱥᱩᱵᱚᱞᱮ ᱢᱮᱛᱟ ᱫᱮᱭᱟ, "ᱦᱮᱸᱭᱟ, ᱵᱷᱟᱲᱟᱲ ᱚᱲᱟᱜ ᱨᱮᱱᱟᱜ ᱛᱟᱠ ᱨᱮ ᱵᱟᱨᱭᱟ ᱩᱞ ᱢᱮᱱᱟᱜᱼᱟ᱾ ᱡᱩᱫᱤ ᱨᱮᱸᱜᱮᱡ ᱢᱮᱭᱟ, ᱮᱱᱠᱷᱟᱱ ᱟᱢ ᱢᱤᱫᱴᱟᱝ ᱦᱟᱛᱟᱣ ᱢᱮ ᱟᱨ ᱢᱩᱱᱩ ᱢᱤᱫᱴᱟᱝ ᱮᱢᱟᱭ ᱢᱮ᱾" ᱢᱩᱱᱩ ᱫᱚ ᱥᱟᱺᱜᱤᱧ ᱥᱟᱹᱜᱟᱹᱭ ᱛᱮ ᱟᱠᱚ ᱨᱮᱱ ᱯᱮᱲᱟ, ᱟᱭᱳ ᱴᱩᱣᱟᱹᱨ ᱜᱤᱫᱽᱨᱟᱹ ᱟᱠᱚ ᱴᱷᱮᱱᱮ ᱛᱟᱦᱮᱱᱟ᱾ ᱟᱭᱳ ᱪᱟᱞᱟᱣᱮᱱᱟ ᱟᱨ ᱤᱱᱟᱹ ᱫᱮᱞᱟ ᱫᱮᱞᱤ ᱜᱮ ᱨᱮᱸᱜᱮᱡ ᱠᱮᱫᱮᱭᱟ ᱥᱩᱵᱚᱞ᱾ ᱯᱟᱲᱦᱟᱜ ᱠᱟᱱ ᱛᱟᱦᱮᱸᱫ ᱮ, ᱫᱷᱟᱠ ᱢᱮᱱᱛᱮ ᱵᱮᱨᱮᱫ ᱠᱟᱛᱮ ᱚᱲᱟᱜ ᱮ ᱪᱟᱞᱟᱣᱮᱱᱟ ᱟᱡ ᱫᱚ᱾ ᱪᱟᱞᱟᱣ ᱠᱟᱛᱮ ᱧᱮᱞ ᱠᱮᱫᱟ ᱵᱟᱨᱭᱟ ᱩᱞ ᱢᱮᱱᱟᱜᱼᱟ᱾ ᱴᱷᱤᱠᱟᱹᱱ ᱜᱮᱭᱟ, ᱢᱤᱫᱴᱟᱝ ᱫᱚ ᱵᱷᱟᱹᱜᱤ ᱟᱨ ᱢᱤᱫᱴᱟᱝ ᱫᱚ ᱥᱮᱭᱟ᱾ ᱯᱚᱱᱰᱤᱛ ᱢᱚᱦᱟᱥᱚᱭᱟᱜ ᱠᱟᱛᱷᱟ ᱢᱚᱱᱮ ᱨᱮ ᱦᱮᱡ ᱮᱱᱟ᱾ ᱩᱱᱤ ᱱᱚᱣᱟ ᱩᱞ ᱨᱮᱱᱟᱜ ᱫᱟᱹᱭᱠᱟᱹ ᱜᱮᱭ ᱮᱢ ᱞᱮᱫᱟ᱾ ᱡᱟᱦᱟᱸ ᱵᱷᱟᱹᱜᱤ ᱚᱱᱟ ᱜᱮ ᱟᱯᱱᱟᱨ ᱠᱟᱛᱮ ᱦᱟᱛᱟᱣ ᱜᱮ ᱞᱟᱹᱠᱛᱤ ᱟᱨ ᱚᱱᱟ ᱦᱟᱛᱟᱣ ᱨᱮᱱᱟᱜ ᱟᱹᱭᱫᱟᱹᱨ ᱜᱮ ᱯᱷᱩᱨᱜᱟᱹᱞ ᱫᱚ᱾ ᱢᱮᱫ ᱤᱛᱠᱤᱫ ᱠᱟᱛᱮ ᱛᱤᱸᱜᱩ ᱛᱷᱤᱨ ᱮᱱᱟᱭ ᱟᱡ ᱱᱟᱥᱮ ᱜᱷᱟᱹᱲᱤᱡ᱾ ᱥᱮᱭᱟ ᱩᱞ ᱫᱚ ᱢᱩᱱᱩ ᱮᱢᱚᱜ ᱡᱟᱦᱟᱸ ᱞᱮᱠᱟ ᱛᱮᱦᱚᱸ ᱢᱚᱱ ᱵᱟᱝ ᱮ ᱥᱟᱭᱟᱜ ᱠᱟᱱ ᱛᱟᱭ ᱛᱟᱦᱮᱸᱫ᱾ ᱩᱱᱤ ᱮᱢᱟᱭ ᱠᱷᱟᱱ ᱩᱱᱤ ᱫᱚᱭ ᱦᱟᱛᱟᱣᱟ᱾ ᱚᱡᱮ ᱫᱚ ᱚᱱᱟ ᱜᱮ ᱠᱟᱱᱟ, ᱩᱱᱤ ᱫᱚ ᱟᱠᱚ ᱴᱷᱮᱱᱮ ᱛᱟᱦᱮᱱᱟ᱾ ᱢᱮᱱᱠᱷᱟᱱ ᱚᱱᱟ ᱮᱢ ᱫᱚ ᱠᱤ ᱩᱪᱤᱛ ᱠᱟᱱᱟ? ᱥᱮᱭᱟ ᱩᱞ ᱫᱚ ᱦᱟᱛᱟᱣ ᱠᱮᱫᱟᱭ ᱟᱡ, ᱵᱷᱟᱹᱜᱤᱭᱟᱜ ᱫᱚ ᱢᱩᱱᱩᱭ ᱮᱢᱟ ᱫᱮᱭᱟ᱾ ᱢᱤᱫᱴᱟᱝ ᱦᱟᱦᱟᱲᱟᱜ ᱨᱟᱹᱥᱠᱟᱹ ᱛᱮ ᱥᱟᱨᱟ ᱢᱚᱱ ᱫᱚ ᱥᱟᱨᱮᱲ ᱮᱱ ᱛᱟᱭᱟ ᱥᱩᱵᱚᱞᱟᱜ᱾ ᱯᱚᱱᱰᱤᱛ ᱢᱚᱦᱟᱥᱚᱭᱟᱜ ᱚᱲᱟᱜ ᱥᱩᱵᱚᱞ ᱚᱲᱟᱜ ᱥᱩᱨ ᱨᱮᱜᱮ᱾ ᱢᱤᱫ ᱫᱟᱹᱲ ᱛᱮ ᱟᱡ ᱮ ᱪᱟᱞᱟᱣ ᱮᱱᱟ ᱯᱚᱱᱰᱤᱛ ᱢᱚᱦᱟᱥᱚᱭᱟᱜ ᱚᱲᱟᱜ ᱛᱮ᱾ ᱯᱚᱱᱰᱤᱛ ᱢᱚᱦᱟᱥᱚᱭ ᱜᱤᱛᱤᱡ ᱨᱮᱱᱟᱜ ᱮ ᱵᱚᱱᱫᱮᱡ ᱮᱫ ᱛᱟᱦᱮᱸᱫ᱾ ᱯᱚᱱᱰᱤᱛ ᱢᱚᱦᱟᱥᱚᱭ, ᱯᱷᱩᱨᱜᱟᱹᱞ ᱨᱮᱱᱟᱜ ᱟᱨ ᱢᱤᱫᱴᱟᱝ ᱢᱮᱱᱮᱛ ᱤᱧ ᱯᱟᱸᱡᱟ ᱧᱟᱢ ᱟᱠᱟᱫᱟ, ᱡᱟᱦᱟᱸ ᱠᱚᱨᱟᱣ ᱞᱮᱠᱷᱟᱱ ᱥᱟᱹᱨᱤ ᱩᱛᱟᱹᱨ ᱨᱟᱹᱥᱠᱟᱹ ᱧᱟᱢᱚᱜᱼᱟ᱾ ᱚᱱᱟ ᱠᱚᱨᱟᱣ ᱨᱮᱱᱟᱜ ᱟᱹᱭᱫᱟᱹᱨ ᱜᱮ ᱯᱷᱩᱨᱜᱟᱹᱞ ᱠᱚ ᱢᱮᱛᱟᱜᱼᱟ᱾ ᱯᱚᱱᱰᱤᱛ ᱢᱚᱦᱟᱥᱚᱭ ᱞᱟᱸᱫᱟ ᱧᱚᱜ ᱠᱟᱛᱮ ᱮ ᱢᱮᱱ ᱠᱮᱫᱟ, "ᱥᱟᱹᱨᱤᱢ ᱢᱮᱱ ᱟᱠᱟᱫᱟ ᱥᱩᱵᱚᱞ᱾" ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾